ᱦᱳᱴᱮᱞ ᱠᱷᱚᱱ ᱩᱰᱩᱝ ᱠᱟᱛᱮ ᱱᱤᱛᱚᱜ ᱞᱮ ᱪᱟᱞᱟᱜ ᱠᱟᱱᱟ ᱚᱴᱳ ᱨᱤᱠᱥᱟ ᱛᱮ ᱳᱞᱰ ᱫᱤᱜᱷᱟ ᱥᱤ ᱵᱤᱪ ᱧᱮᱞ ᱟᱨ ᱵᱤᱥᱥᱚ ᱵᱟᱝᱞᱟ ᱯᱟᱨᱠ ᱧᱮᱞ᱾ ᱱᱤᱛᱚᱜ ᱳᱞᱰ ᱫᱤᱜᱷᱟ ᱢᱟᱨᱠᱮᱴ ᱞᱮ ᱦᱮᱡ ᱟᱠᱟᱱᱟ ᱟᱨ ᱫᱟᱬᱟᱱ ᱠᱟᱱᱟᱞᱮ ᱱᱚᱜᱼᱚᱭ᱾ ᱟᱨ ᱛᱮᱦᱮᱧ ᱫᱚ ᱫᱩᱨᱜᱟᱹ ᱯᱩᱡᱟᱹ ᱨᱮᱭᱟᱜ ᱥᱚᱥᱛᱤ ᱢᱟᱦᱟ ᱠᱟᱱᱟ᱾ ᱱᱚᱜᱼᱚᱭ ᱟᱹᱰᱤ ᱥᱟᱸᱜᱮ ᱦᱮᱡ ᱠᱟᱱᱟ ᱛᱟᱦᱞᱮ ᱡᱚᱛᱚ ᱦᱚᱲ ᱧᱩᱛ ᱨᱮ᱾ ᱟᱨ ᱱᱤᱛᱚᱜ ᱫᱚ ᱵᱤᱥᱥᱚ ᱵᱟᱝᱞᱟ ᱯᱟᱨᱠ ᱞᱮ ᱦᱮᱡ ᱠᱟᱱᱟ᱾ ᱟᱨ ᱱᱤᱛᱚᱜ ᱥᱤᱸᱜᱟᱹᱲ ᱚᱠᱛᱚ ᱫᱚ ᱟᱹᱰᱤ ᱡᱟᱹᱥᱛᱤ ᱦᱚᱲ, ᱟᱹᱰᱤ ᱧᱮᱞ ᱮᱠᱫᱚᱢ ᱱᱚᱣᱟ ᱯᱟᱥᱴᱟ ᱟᱹᱰᱤ ᱦᱚᱲ ᱠᱚ ᱧᱮᱞᱚᱜ ᱠᱟᱱᱟ, ᱴᱩᱨᱤᱥᱴ ᱦᱮᱡ ᱠᱟᱱᱟ᱾ ᱟᱨ ᱱᱚᱣᱟ ᱯᱟᱥᱴᱟ ᱟᱹᱰᱤ ᱡᱟᱹᱥᱛᱤ ᱴᱩᱨᱤᱥᱴ ᱠᱚ ᱦᱮᱡ ᱠᱟᱱᱟ, ᱧᱮᱞ ᱫᱟᱲᱮᱭᱟᱜ ᱠᱟᱱᱟ ᱵᱚᱱ᱾ ᱚᱱᱛᱮ ᱱᱚᱜᱼᱚᱭ ᱡᱚᱛᱚ ᱞᱮ ᱦᱮᱡ ᱠᱟᱱᱟ᱾ ᱩᱛᱛᱚᱢ ᱫᱟ ᱢᱮᱱᱟᱭᱟ, ᱥᱳᱵᱷᱟ ᱫᱟ ᱢᱮᱱᱟᱭᱟ, ᱨᱟᱢᱩ ᱫᱟ᱾ ᱟᱨ ᱱᱚᱣᱟ ᱥᱤᱸᱜᱟᱹᱲ ᱚᱠᱛᱮ ᱱᱚᱣᱟ ᱫᱚᱨᱭᱟ ᱨᱮᱱᱟᱜ ᱫᱟᱜ ᱨᱮᱭᱟᱜ ᱪᱷᱤᱞᱠᱟᱹᱣ ᱧᱮᱞ ᱟᱹᱰᱤ ᱢᱚᱡᱽ ᱵᱩᱡᱷᱟᱹᱜᱼᱟ᱾ ᱱᱚᱣᱟ ᱛᱮᱨᱫᱮᱡ ᱢᱟᱨᱥᱟᱞ ᱛᱟᱦᱮᱱ ᱠᱷᱟᱱ ᱫᱚ ᱟᱨᱦᱚᱸ ᱪᱮᱦᱨᱟ ᱧᱮᱞᱚᱜᱼᱟ ᱱᱚᱣᱟ ᱫᱚᱨᱭᱟ ᱨᱮᱱᱟᱜ ᱦᱟᱦᱟᱲᱟᱜ ᱫᱟᱜ ᱨᱮᱭᱟᱜ ᱪᱷᱤᱞᱠᱟᱹᱣ ᱥᱮ ᱰᱷᱮᱣ᱾ ᱟᱨ ᱱᱚᱣᱟ ᱥᱤ ᱵᱤᱪ ᱨᱮᱭᱟᱜ ᱱᱚᱜᱼᱚ ᱱᱚᱝᱠᱟᱱ ᱥᱤᱢᱮᱱᱴ ᱛᱮ ᱛᱚᱞ ᱢᱮᱱᱟᱜ ᱚᱱᱟ ᱡᱟᱦᱟᱸ ᱠᱚ ᱵᱮᱱᱟᱣ ᱟᱠᱟᱫᱟ ᱦᱚᱲ ᱫᱩᱲᱩᱵ ᱞᱟᱹᱜᱤᱫ, ᱚᱱᱟ ᱫᱩᱲᱩᱵ ᱠᱟᱛᱮ ᱦᱚᱲ ᱫᱚ ᱟᱹᱰᱤ ᱢᱚᱡᱽ ᱫᱚᱨᱭᱟ ᱫᱟᱜ ᱠᱚ ᱧᱮᱞᱟ ᱟᱨ ᱚᱱᱟ ᱫᱟᱜ ᱨᱮᱭᱟᱜ ᱪᱷᱤᱞᱠᱟᱹᱣ ᱦᱚᱸᱠᱚ ᱧᱮᱞᱟ᱾ ᱟᱨ ᱚᱠᱚᱭ ᱫᱚ ᱚᱱᱟ ᱵᱤᱥᱥᱚ ᱵᱟᱝᱞᱟ ᱯᱟᱨᱠ ᱠᱚ ᱫᱟᱬᱟᱱᱟ ᱟᱨ ᱟᱠᱚᱣᱟᱜ ᱴᱟᱭᱤᱢ ᱠᱚ ᱯᱟᱥᱟ, ᱨᱟᱹᱥᱠᱟᱹᱭᱟᱠᱚ᱾ ᱱᱚᱝᱠᱟ ᱠᱟᱛᱮ ᱫᱚᱨᱭᱟ ᱥᱟᱶ ᱟᱠᱚᱣᱟᱜ ᱫᱩᱞᱟᱹᱲ ᱠᱚ ᱥᱚᱫᱚᱨᱟ ᱟᱨ ᱟᱠᱚ ᱨᱟᱹᱥᱠᱟᱹ ᱠᱚ ᱵᱩᱡᱷᱟᱹᱣ ᱡᱚᱝᱟ᱾ ᱟᱨ ᱱᱚᱰᱮ ᱥᱮᱴᱮᱨ ᱠᱟᱱᱟ ᱱᱚᱣᱟ ᱥᱮᱞᱯᱷᱤ ᱯᱚᱭᱮᱱᱴ ᱨᱮ, I love Digha selfie point, ᱧᱮᱞ ᱫᱟᱲᱮᱭᱟᱜ ᱠᱟᱱᱟ ᱵᱚᱱ᱾ ᱱᱚᱜᱼᱚᱭ᱾